ᱠᱚᱨᱟᱣ ᱡᱟᱹᱯᱤᱫ ᱥᱚᱢᱚᱭ ᱫᱚ᱾ ᱛᱚ ᱱᱚᱜᱼᱚᱭ ᱛᱟᱨᱟᱥᱤᱧ ᱵᱮᱲᱟ ᱫᱟᱬᱟᱱ ᱞᱮ ᱩᱰᱩᱝ ᱠᱟᱱᱟ᱾ ᱮᱭ, ᱦᱟᱭ ᱵᱤᱱ, ᱦᱟᱭ ᱵᱤᱱ᱾ ᱩᱱᱤ ᱵᱟᱭ ᱦᱟᱭ ᱫᱟ᱾ ᱦᱟᱭ ᱜᱟᱛᱮ ᱠᱚ, ᱡᱚᱛᱚ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱟᱨ ᱨᱮᱭᱟ ᱵᱞᱚᱜ ᱪᱮᱱᱮᱞ ᱠᱷᱚᱱᱟᱜ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱟᱥᱚᱜ ᱟᱹᱧ ᱱᱟᱯᱟᱭ ᱜᱮ ᱢᱮᱱᱟᱜ ᱯᱮᱭᱟ, ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ, ᱟᱨ ᱱᱟᱯᱟᱭ ᱨᱮᱜᱮ ᱛᱟᱦᱮᱱ ᱛᱟᱵᱚᱱ ᱯᱮ᱾ ᱛᱚ ᱱᱤᱛᱚᱜ ᱫᱚ 8:30 ᱵᱟᱡᱟᱜ ᱠᱟᱱᱟ ᱟᱨ ᱵᱟᱡᱟᱨ ᱠᱷᱚᱱᱤᱧ ᱨᱩᱣᱟᱹᱲ ᱦᱮᱡ ᱟᱠᱟᱱᱟ᱾ ᱛᱚ ᱮᱱᱟᱝ ᱫᱚ ᱞᱚᱜᱚᱱ ᱞᱚᱜᱚᱱ ᱤᱧ ᱪᱟᱞᱟᱣ ᱮᱱᱟ, ᱪᱮᱫᱟᱜ ᱥᱮ ᱞᱚᱜᱚᱱ ᱞᱚᱜᱚᱱ ᱫᱟᱠᱟ ᱩᱛᱩ ᱤᱥᱤᱱ ᱦᱩᱭᱩᱜ ᱛᱤᱧᱟ᱾ ᱟᱨ ᱦᱟᱹᱠᱩ ᱠᱚᱧ ᱟᱹᱜᱩ ᱟᱠᱟᱫ ᱠᱚᱣᱟ, ᱛᱚ ᱩᱱᱠᱩ ᱜᱮ ᱱᱤᱛᱚᱜ ᱤᱥᱤᱱ ᱠᱚ ᱞᱟᱹᱜᱤᱫᱼᱟ᱾ ᱛᱚ ᱪᱮᱫᱟᱜ ᱥᱮ ᱵᱟᱹᱵᱩ ᱟᱡ ᱵᱟ ᱦᱟᱸᱜ ᱪᱟᱞᱟᱜᱼᱟᱭ, ᱛᱚ ᱚᱱᱟ ᱠᱷᱟᱹᱛᱤᱨ ᱜᱮ ᱞᱚᱜᱚᱱ ᱞᱚᱜᱚᱱ ᱜᱮ᱾ ᱟᱨ ᱪᱟ ᱧᱩ ᱠᱚᱫᱚ ᱡᱚᱛᱚ ᱜᱮ ᱦᱩᱭ ᱠᱟᱱᱟ ᱥᱮᱛᱟᱜ ᱨᱮᱜᱮ᱾ ᱛᱚ ᱪᱚᱞᱚ ᱛᱚᱵᱮ ᱢᱟᱲᱟᱝ ᱥᱮᱫ ᱵᱷᱤᱰᱤᱭᱳ ᱧᱮᱞ ᱛᱟᱵᱚᱱ ᱯᱮ᱾ ᱟᱨ ᱡᱚᱛᱚ ᱦᱚᱲ ᱜᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱛᱮᱦᱮᱧᱟᱜ ᱥᱟᱨᱟᱫᱤᱱ ᱨᱮ ᱪᱮᱫ ᱠᱚᱧ ᱪᱤᱠᱟᱹᱭᱮᱫᱟ ᱦᱟᱸᱜ, ᱛᱚ ᱪᱚᱞᱚ᱾ ᱟᱨ ᱱᱚᱜᱼᱚᱭ ᱛᱮᱦᱮᱧ ᱫᱚᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱢᱟᱱᱮ ᱥᱤᱛᱩᱝ ᱮᱫᱟᱭ᱾ ᱛᱚ ᱚᱱᱠᱟ ᱜᱮ ᱥᱤᱛᱩᱝ ᱟᱭ ᱟᱨ ᱫᱟᱜᱟᱭ, ᱢᱤᱫ ᱜᱷᱟᱹᱲᱤᱡ ᱛᱮ ᱥᱤᱛᱩᱝ ᱟᱭ, ᱢᱤᱫ ᱜᱷᱟᱹᱲᱤᱡ ᱛᱮ ᱫᱟᱜᱟᱭ᱾ ᱵᱟᱹᱵᱩᱭ ᱩᱰᱩᱝ ᱦᱤᱡᱩᱜ ᱠᱟᱱᱟ, ᱱᱩᱭ ᱯᱟᱲᱦᱟᱜ ᱮ ᱫᱩᱲᱩᱵ ᱞᱮᱱ ᱛᱟᱦᱮᱸᱫ᱾ ᱛᱮᱦᱮᱧ ᱫᱚ ᱱᱩᱭᱟᱜ ᱥᱠᱩᱞ ᱪᱷᱩᱴᱤ ᱜᱮᱛᱟᱭᱟ, ᱛᱮᱦᱮᱧ ᱫᱚ ᱥᱚᱱᱤᱵᱟᱨ ᱠᱟᱱᱟ᱾ ᱥᱚᱱᱤᱵᱟᱨ ᱫᱚ ᱵᱟᱝ ᱦᱩᱭᱩᱜ ᱛᱟᱠᱚᱣᱟ ᱱᱩᱠᱩᱣᱟᱜ ᱥᱠᱩᱞ ᱫᱚ᱾ ᱦᱟᱭ ᱠᱚᱨᱮ ᱫᱟ ᱵᱮᱴᱟ, ᱞᱟᱹᱭ ᱢᱮ ᱡᱷᱚᱛᱚ ᱠᱚᱜᱮ ᱥᱟᱹᱜᱩᱱ ᱥᱮᱛᱟᱜ, ᱞᱟᱹᱭ ᱢᱮ ᱢᱟ᱾ ᱡᱚᱛᱚ ᱜᱮ ᱥᱟᱹᱜᱩᱱ᱾ ᱞᱟᱹᱭ ᱢᱮ᱾ ᱛᱚ ᱵᱟᱭ ᱞᱟᱹᱭᱫᱟ᱾ ᱪᱚᱞᱚ, ᱪᱚᱞᱚ, ᱪᱟᱞᱟᱜ ᱢᱮ, ᱪᱚᱞᱚ᱾ ᱛᱚ ᱪᱚᱞᱚ ᱛᱚᱵᱮ ᱤᱥᱤᱱ ᱵᱟᱥᱟᱝ ᱦᱩᱭ ᱞᱮᱱ ᱜᱮ᱾ ᱟᱨ ᱵᱟᱹᱵᱩ ᱟᱡ ᱵᱟ ᱫᱚ ᱦᱟᱸᱜ ᱩᱛᱩ ᱫᱚ ᱵᱟᱭ ᱛᱟᱸᱜᱤᱭᱟ, ᱩᱱᱤ ᱫᱚ ᱦᱟᱹᱠᱩ ᱵᱷᱟᱹᱡᱤ ᱟᱨ ᱫᱟᱹᱞ ᱩᱛᱩ ᱥᱟᱞᱟᱜ ᱜᱮ ᱡᱚᱢ ᱤᱫᱤᱭᱟᱭ᱾ ᱟᱨ ᱱᱚᱣᱟ ᱫᱚ ᱠᱟᱹᱴᱤᱡ ᱫᱮᱨᱤᱜ ᱠᱟᱱᱟ᱾ ᱦᱚᱦᱚᱭᱮᱫᱟ ᱩᱱᱤ, ᱠᱟᱹᱴᱤᱡ ᱫᱟᱠᱟᱧ ᱞᱩᱣᱟᱭ ᱜᱮ᱾ 9ᱴᱟ ᱵᱟᱡᱟᱣ ᱠᱟᱱᱟ, 9ᱴᱟ ᱯᱟᱨᱚᱢ ᱟᱠᱟᱱᱟ, 9:30 ᱵᱟᱡᱟᱜ ᱠᱟᱱᱟ᱾ ᱛᱚ ᱱᱚᱜᱼᱚᱭ ᱛᱩᱯᱩ ᱥᱟᱯᱷᱟᱭᱮᱱᱟᱹᱧ ᱟᱨ ᱡᱚᱢ ᱦᱚᱸᱧ ᱡᱚᱢ ᱠᱮᱫᱟ, ᱪᱮᱫᱟᱜ ᱥᱮ ᱨᱮᱸᱜᱮᱡ ᱞᱤᱫᱤᱧᱟ᱾ ᱟᱨ ᱥᱮᱛᱟᱜ ᱵᱮᱲᱟ ᱫᱚ ᱥᱮᱨᱚᱠᱚᱢ ᱪᱮᱫ ᱦᱚᱸ ᱵᱟᱹᱧ ᱡᱚᱢ ᱠᱟᱫᱟ, ᱠᱷᱟᱹᱞᱤ ᱵᱟᱨᱭᱟ ᱴᱳᱥᱴ ᱤᱧ ᱡᱚᱢ ᱞᱮᱫ ᱛᱟᱦᱮᱸᱜᱼᱟ᱾ ᱟᱨ ᱦᱚᱨᱚᱵᱚᱨᱚ ᱜᱮ ᱤᱥᱤᱱ ᱵᱟᱥᱟᱝ ᱦᱩᱭᱱᱟ᱾ ᱟᱨ ᱦᱟᱹᱠᱩ ᱩᱛᱩ ᱫᱚ ᱚᱱᱮ ᱫᱮᱨᱤ ᱠᱟᱛᱮ ᱜᱮ ᱤᱥᱤᱱ ᱦᱩᱭᱱᱟ, ᱠᱷᱟᱹᱞᱤ ᱵᱷᱟᱡᱟ ᱛᱟᱦᱮᱸ ᱠᱟᱱᱟ, ᱛᱚ ᱢᱟᱱᱮ ᱵᱷᱟᱡᱟ ᱞᱮᱫ ᱛᱟᱦᱮᱸᱜ ᱤᱧ᱾ ᱛᱚ ᱚᱱᱟᱜᱮ ᱢᱤᱫᱴᱮᱱ ᱵᱟᱹᱵᱩ ᱟᱡ ᱵᱟ ᱫᱚ ᱡᱚᱢ ᱠᱟᱛᱮ ᱪᱟᱞᱟᱣᱱᱟ, ᱟᱨ ᱫᱟᱞ ᱚᱱᱟ ᱥᱟᱞᱟᱜ ᱜᱮ, ᱪᱮᱫᱟᱜ ᱥᱮ ᱩᱛᱩ ᱫᱚ ᱫᱮᱨᱤᱜ ᱠᱟᱱᱟ ᱥᱮ, ᱟᱨ ᱩᱱᱤ 9:30 ᱢᱟᱱᱮ ᱚᱱᱠᱟ ᱩᱰᱩᱝᱚᱜᱼᱟᱭ᱾ ᱛᱚ ᱚᱱᱟᱜᱮ, ᱟᱨ ᱱᱚᱜᱼᱚᱭ ᱱᱤᱛᱚᱜ ᱫᱚ ᱫᱷᱤᱨᱮ ᱥᱩᱥᱛᱷᱮ ᱛᱩᱯᱩ ᱥᱟᱯᱷᱟ ᱠᱟᱛᱮ ᱤᱧ ᱡᱚᱢ ᱠᱮᱜᱼᱟ᱾ ᱟᱨ ᱱᱤᱛᱚᱜ ᱫᱚ ᱠᱟᱹᱢᱤ ᱠᱚᱫᱚ ᱪᱮᱫ ᱦᱚᱸ ᱵᱟᱹᱪᱩᱜᱼᱟ᱾ ᱟᱨ ᱟᱞᱮ ᱢᱟᱹᱭ ᱛᱟᱠᱚ ᱦᱟᱸᱜ ᱠᱚ ᱦᱤᱡᱩᱜ ᱠᱟᱱᱟ, ᱛᱚ ᱛᱮᱦᱮᱧ ᱫᱚ ᱢᱟᱱᱮ ᱟᱞᱮ ᱴᱷᱮᱱ ᱠᱚ ᱡᱚᱢ ᱞᱟᱹᱜᱤᱫᱼᱟ᱾ ᱛᱚ ᱤᱧ ᱵᱷᱟᱭ ᱦᱚᱸ ᱢᱮᱱᱟᱭ ᱜᱮᱭᱟᱭ, ᱛᱚ ᱩᱱᱠᱩ ᱜᱮ ᱛᱤᱨᱮᱠᱚ ᱦᱤᱡᱩᱜ ᱠᱟᱱᱟ, ᱩᱱᱠᱩ ᱜᱤᱧ ᱛᱟᱺᱜᱤ ᱟᱠᱟᱫ ᱠᱚᱣᱟ᱾ ᱴᱷᱤᱠ ᱜᱮᱭᱟ, ᱛᱚᱵᱮ ᱩᱱᱠᱩ ᱜᱮ ᱚᱯᱮᱠᱠᱷᱟ ᱦᱩᱭ ᱞᱮᱱ ᱜᱮ ᱛᱤᱨᱮᱠᱚ ᱦᱤᱡᱩᱜ ᱠᱟᱱᱟ᱾ ᱛᱚ ᱨᱮᱰᱤ ᱠᱟᱛᱮ ᱜᱮ ᱢᱤᱱᱟᱹᱧᱟ, ᱟᱨ ᱡᱷᱚᱛᱚ ᱠᱤᱪᱷᱩ ᱜᱮ ᱟᱠᱚ ᱞᱟᱹᱜᱤᱫ ᱛᱮ ᱨᱮᱰᱤ ᱠᱟᱛᱮᱧ ᱫᱚᱦᱚ ᱟᱠᱟᱫᱟ᱾ ᱛᱚ ᱪᱮᱫ, ᱱᱟᱠᱩ ᱯᱮᱲᱟ ᱠᱚ ᱦᱤᱡᱩᱜ ᱠᱟᱱ ᱛᱟᱞᱮᱭᱟ, ᱱᱩᱭ ᱵᱩᱱᱩ᱾ ᱫᱮᱞᱟ, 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 ᱦᱤᱡᱩᱜ ᱯᱮ, ᱦᱤᱡᱩᱜ ᱯᱮ᱾ ᱛᱚ ᱱᱩᱠᱩ ᱡᱚᱢ ᱫᱟᱠᱚ ᱫᱟᱠᱟ᱾ ᱞᱟᱹᱭ ᱯᱮ ᱪᱮᱫ ᱠᱚ ᱩᱛᱩ ᱠᱟᱹᱫᱤᱧ, ᱞᱟᱹᱭ ᱯᱮ ᱢᱟ᱾ ᱦᱟᱹᱠᱩ, ᱱᱚᱣᱟ ᱫᱚ ᱟᱲᱟᱜ ᱵᱷᱟᱹᱡᱤ᱾ ᱯᱩᱨᱟᱹᱭ ᱟᱲᱟᱜ ᱵᱷᱟᱹᱡᱤ, ᱠᱟᱵᱽᱡᱤ, ᱫᱟᱞ᱾ ᱫᱟᱞ᱾ ᱟᱫᱚ ᱪᱮᱫ ᱦᱚᱸ ᱵᱟᱹᱧ ᱠᱚᱨᱟᱣ ᱠᱟᱫᱟ, ᱛᱚ ᱱᱤᱭᱟᱹ ᱜᱮ ᱦᱚᱨᱚᱵᱚᱨᱚ ᱠᱷᱟᱹᱛᱤᱨ ᱛᱮᱜᱮ ᱠᱚᱨᱟᱣ ᱦᱩᱭᱱᱟ᱾ ᱮ ᱵᱩᱲᱤ, ᱥᱤᱵᱤᱞ ᱠᱟᱱᱟ ᱥᱮ ᱵᱟᱝ? ᱫᱚᱢᱮᱢ ᱡᱚᱢᱮᱫ ᱫᱚ᱾ ᱱᱟᱛᱮ ᱠᱚᱭᱚᱜ ᱢᱮ, ᱱᱟᱛᱮ᱾ ᱛᱚᱵᱮ ᱛᱚᱠᱚ ᱧᱮᱧᱟᱢ ᱢᱮᱭᱟ᱾ ᱟᱨ ᱱᱩᱠᱤᱱ ᱫᱚ ᱢᱟᱢᱟ ᱵᱷᱟᱹᱜᱽᱱᱟᱹ ᱢᱤᱫᱴᱷᱮᱱ ᱠᱤᱱ ᱫᱩᱲᱩᱵ ᱟᱠᱟᱱᱟ᱾ ᱟᱨ ᱱᱩᱭ ᱵᱩᱱᱩ ᱫᱚ ᱵᱚᱛᱚᱨ ᱛᱮ ᱦᱚᱵᱚᱨ ᱟᱠᱟᱱᱟᱭ, ᱟᱭᱟᱜ ᱛᱷᱟᱹᱨᱤ ᱫᱚ ᱵᱟᱹᱜᱤ ᱟᱠᱟᱫ ᱛᱟᱭᱟᱭ᱾ ᱮᱭ, ᱫᱩᱲᱩᱵ ᱫᱩᱲᱩᱵ ᱡᱚᱢ ᱢᱮ᱾ ᱢᱟ ᱴᱷᱮᱱ ᱫᱚ ᱵᱟᱝ, ᱚᱸᱰᱮ ᱫᱩᱲᱩᱵ ᱢᱮ᱾ ᱦᱟᱹᱱᱠᱩ ᱪᱟᱞᱟᱣ ᱱᱟᱠᱚ, ᱵᱟᱠᱚ ᱦᱤᱡᱩᱜᱼᱟ ᱟᱫᱚ᱾ ᱢᱟ ᱴᱷᱮᱱ ᱜᱮᱛᱚ ᱢᱮᱱᱟᱜ ᱢᱮᱭᱟ᱾ ᱵᱟᱡᱟᱨ ᱪᱟᱞᱟᱜ ᱢᱮ ᱛᱚ᱾ ᱦᱮᱸ? ᱫᱟᱫᱟ, ᱱᱩᱭ ᱜᱤᱫᱽᱨᱟᱹ ᱨᱚᱲ ᱫᱚ᱾ ᱮ ᱵᱩᱱᱩ, ᱚᱠᱟᱛᱮᱢ ᱪᱟᱞᱟᱜᱼᱟ? ᱟᱨ ᱫᱟᱠᱟ ᱫᱚ ᱵᱟᱢ ᱡᱚᱢᱟ? ᱦᱮᱢ ᱠᱚᱜᱼᱟᱭ ᱠᱷᱟᱹᱞᱤ᱾ ᱛᱚ ᱱᱩᱠᱩ ᱪᱟᱞᱟᱜ ᱠᱟᱱᱟ ᱠᱚ, ᱡᱚᱢ ᱠᱟᱛᱮ ᱠᱚ ᱵᱤᱫᱟᱹᱭᱚᱜ ᱠᱟᱱᱟ᱾ ᱟᱨ ᱵᱟᱹᱵᱩ ᱩᱱᱤ ᱪᱟᱞᱟᱜ ᱠᱟᱱᱟᱭ, ᱫᱷᱤᱱᱟᱹᱝ ᱟᱹᱜᱩ ᱦᱚᱴᱚ ᱠᱟᱭᱟ ᱠᱚ ᱦᱟᱸᱜ᱾ ᱫᱩ ᱪᱟᱞᱟᱜ ᱯᱮ, ᱦᱮᱸ᱾ ᱵᱮᱴᱩ, ᱟᱞᱚᱢ ᱨᱟᱜᱟ᱾ ᱫᱩ᱾ ᱛᱚ ᱛᱚ ᱡᱷᱚᱛᱚ ᱠᱚᱜᱮ ᱥᱟᱹᱜᱩᱱ ᱛᱟᱨᱟᱥᱤᱧ᱾ ᱟᱨ ᱮᱱᱟᱝ ᱫᱚ ᱡᱚᱢ ᱵᱟᱲᱟ ᱠᱟᱛᱮᱫ ᱠᱟᱹᱴᱤᱡ ᱨᱮᱥᱴ ᱦᱩᱭᱱᱟ, ᱟᱨ ᱩᱱ ᱫᱚ ᱪᱮᱫ ᱵᱷᱤᱰᱤᱭᱳᱢ ᱠᱚᱨᱟᱣᱟ ᱡᱟᱹᱯᱤᱫ ᱥᱚᱢᱚᱭ ᱫᱚ᱾ ᱛᱚ ᱱᱚᱜᱼᱚᱭ ᱛᱟᱨᱟᱥᱤᱧ ᱵᱮᱲᱟ ᱫᱟᱬᱟᱱ ᱞᱮ ᱩᱰᱩᱝ ᱠᱟᱱᱟ᱾ ᱮᱭ ᱦᱟᱭ ᱵᱤᱱ, ᱦᱟᱭ ᱵᱤᱱ᱾ ᱩᱱᱤ ᱵᱟᱭ ᱦᱟᱭ ᱫᱟ᱾ ᱱᱚᱜᱼᱚᱭ ᱤᱧ ᱫᱟᱫᱟᱭᱤᱡ ᱠᱩᱲᱤ ᱜᱤᱫᱽᱨᱟᱹ, ᱛᱚ ᱱᱩᱭ ᱤᱫᱤᱭᱮ ᱠᱟᱱᱟᱞᱮ ᱠᱟᱹᱴᱤᱡ ᱜᱤᱫᱽᱱᱤ ᱵᱟᱡᱟᱨ ᱠᱚᱛᱟ ᱞᱮ ᱧᱮᱞ ᱟᱹᱜᱩ ᱦᱚᱪᱚᱭ ᱞᱟᱹᱜᱤᱫᱼᱟ᱾ ᱛᱚ ᱵᱟᱭ ᱧᱮᱞ ᱟᱠᱟᱫᱼᱟ ᱛᱚ, ᱟᱨ ᱱᱚᱝᱠᱟ ᱫᱚ ᱦᱤᱡᱩᱜ ᱨᱮᱦᱚᱸ ᱱᱚᱝᱠᱟ ᱫᱚ ᱵᱟᱨᱥᱤᱧ ᱯᱮ ᱢᱟᱦᱟ ᱫᱚ ᱵᱟᱭ ᱛᱟᱦᱮᱸ ᱠᱟᱱᱟ ᱞᱟᱦᱟ ᱛᱮᱫᱚ᱾ ᱛᱚ ᱚᱱᱟ ᱠᱷᱟᱹᱛᱤᱨ ᱛᱮᱦᱮᱧ ᱫᱚ ᱠᱟᱹᱴᱤᱡ ᱟᱹᱪᱩᱨ ᱤᱫᱤᱭᱮ ᱦᱩᱭᱩᱜ ᱠᱟᱱᱟ᱾ ᱪᱮᱫ ᱠᱚᱪᱚᱧ ᱞᱟᱹᱭᱫᱟ᱾ ᱛᱚ ᱪᱚᱞᱚ ᱛᱚᱵᱮ ᱫᱟᱬᱟᱱ ᱵᱩᱡᱷᱟᱹᱣ᱾ ᱦᱟᱱᱮ ᱪᱮᱫ ᱠᱚ ᱵᱤᱱ ᱨᱟᱢᱯᱷᱟ ᱠᱟᱱᱟ, ᱪᱮᱫ ᱠᱚᱠᱤᱱ ᱜᱚᱦᱚᱲ ᱤᱫᱤ ᱡᱚᱝ ᱠᱟᱱᱟ ᱱᱩᱠᱤᱱ ᱫᱚ ᱡᱟᱹᱱᱩᱢ ᱠᱚ᱾ ᱮ ᱵᱩᱱᱩ, ᱛᱟᱲᱟᱢ ᱠᱟᱫᱟ ᱢᱟᱥᱮ, ᱵᱩᱱᱩ ᱵᱟᱭ ᱧᱟᱢᱚᱜ ᱠᱟᱱᱟ᱾ ᱤ ᱵᱟᱵᱟ, ᱪᱚᱞᱚ, ᱪᱚᱞᱚ, ᱵᱩᱱᱩ ᱯᱚᱯᱯᱚ ᱜᱟᱹᱰᱤ ᱵᱟᱝ ᱦᱤᱡᱩᱜ ᱠᱟᱱᱟ ᱥᱮ? ᱵᱩᱱᱩ ᱨᱮᱞ ᱜᱟᱹᱰᱤ ᱧᱮᱞᱮ ᱦᱮᱡ ᱠᱟᱱᱟ, ᱴᱨᱮᱱ, ᱴᱨᱮᱱ, ᱴᱨᱮᱱ ᱧᱮᱞᱮ ᱦᱮᱡ ᱠᱟᱱᱟ ᱟᱨ ᱵᱟᱝ ᱦᱤᱡᱩᱜ ᱠᱟᱱᱟ ᱥᱮ? ᱯᱩᱨᱟᱹ ᱞᱟᱭᱤᱱ ᱫᱷᱟᱨᱮ ᱫᱷᱟᱨᱮ ᱛᱮᱜᱮ ᱞᱮ ᱛᱟᱲᱟᱢ ᱟᱠᱟᱫᱟ᱾ ᱟᱹᱰᱤ ᱪᱮᱦᱨᱟ ᱵᱩᱡᱷᱟᱹᱜ ᱠᱟᱱᱟ ᱱᱤᱛᱚᱜ ᱫᱚ ᱥᱮ᱾ ᱟᱨ ᱦᱚᱞᱟ ᱫᱚ ᱯᱩᱨᱟᱹ ᱫᱟᱜ ᱮᱫ ᱛᱟᱦᱮᱸᱜ ᱟᱭ᱾ ᱦᱚᱞᱟ ᱢᱟᱫᱷᱮᱨ ᱫᱤᱱ ᱜᱮ ᱫᱟᱜ ᱱᱚᱝᱠᱟ ᱛᱟᱨᱟᱥᱤᱧ ᱵᱮᱲᱟ ᱠᱟᱹᱴᱤᱡ ᱮᱢ ᱩᱰᱩᱝᱚᱜᱼᱟ, ᱛᱚ ᱚᱱᱟ ᱦᱚᱸ ᱵᱟᱝ, ᱛᱤᱱᱟᱹᱜ ᱪᱚ ᱥᱟᱨᱟᱫᱤᱱᱮᱢ ᱵᱚᱞᱚ ᱠᱚᱜᱼᱟ ᱚᱲᱟᱜ ᱵᱷᱤᱛᱤᱨ ᱨᱮ᱾ ᱟᱨ ᱱᱚᱜᱼᱚ ᱱᱚᱝᱠᱟ ᱫᱟᱜ ᱨᱟᱵᱟᱝ, ᱦᱮᱸ, ᱫᱟᱜ ᱠᱮᱫᱟ ᱫᱚᱢᱮ ᱫᱟᱜ ᱦᱚᱞᱟ ᱫᱚ ᱛᱟᱨᱟᱥᱤᱧ ᱠᱷᱟᱱ ᱜᱮ᱾ ᱛᱚ ᱱᱚᱜᱼᱚ ᱱᱚᱝᱠᱟ ᱩᱰᱩᱝ ᱵᱟᱲᱟ ᱫᱚ ᱠᱟᱹᱴᱤᱡ ᱵᱷᱟᱜᱮ ᱜᱮ ᱵᱩᱡᱷᱟᱹᱜᱼᱟ ᱛᱟᱨᱟᱥᱤᱧ ᱵᱮᱲᱟ ᱫᱚ, ᱵᱟᱭᱨᱮ ᱨᱮᱱᱟᱜ ᱦᱟᱣᱟ ᱡᱚᱢ᱾ ᱟᱨ ᱵᱩᱲᱦᱤ ᱟᱢ ᱠᱚ ᱡᱟᱦᱟᱱᱟᱜ ᱠᱚ ᱞᱟᱹᱭ ᱢᱮ, ᱪᱮᱫᱠᱟᱢ ᱵᱩᱡᱷᱟᱹᱣ ᱮᱫᱟ ᱟᱞᱮ ᱜᱤᱫᱽᱱᱤ ᱵᱟᱡᱟᱨ? ᱵᱷᱟᱜᱮ ᱜᱮ᱾ ᱞᱮᱠᱷᱟ ᱛᱮ ᱵᱟᱢ ᱪᱟᱵᱟ ᱫᱟᱲᱮᱭᱟᱜᱼᱟ᱾ ᱢᱮᱫ ᱜᱮ ᱟᱹᱪᱩᱨᱚᱜ ᱛᱟᱢᱟ᱾ ᱛᱚ ᱱᱚᱜᱼᱚᱭ ᱟᱞᱮ ᱪᱮᱛᱟᱱ ᱨᱮ ᱨᱟᱠᱟᱵ ᱠᱟᱱᱟ, ᱛᱚ ᱚᱠᱟ ᱛᱮᱦᱚᱸ ᱵᱟᱞᱮ ᱪᱟᱞᱟᱜ ᱞᱟᱹᱜᱤᱫᱼᱟ, ᱟᱞᱮ ᱫᱚ ᱠᱷᱟᱹᱞᱤ ᱱᱚᱝᱠᱟ ᱫᱟᱬᱟ ᱵᱟᱲᱟ ᱜᱮᱞᱮ ᱦᱮᱡ ᱟᱠᱟᱱᱟ᱾ ᱛᱚ ᱴᱟᱭᱤᱢ ᱯᱟᱥ ᱱᱚᱣᱟ ᱠᱚᱨᱮ ᱞᱮ ᱟᱹᱪᱩᱨ ᱵᱟᱲᱟᱜᱼᱟ, ᱦᱟᱱᱟ ᱫᱷᱟᱨᱮ ᱞᱮ ᱯᱟᱨᱚᱢᱚᱜ ᱞᱟᱹᱜᱤᱫᱼᱟ᱾ ᱪᱚᱞᱚ ᱵᱩᱱᱩ, ᱵᱟᱵᱟ ᱨᱮ, ᱛᱤᱱᱟᱹᱜ ᱪᱮᱦᱨᱟ ᱫᱮᱡᱚᱜ ᱠᱟᱱᱟᱭ ᱵᱩᱱᱩ ᱫᱚ᱾ ᱪᱚᱞᱚ, ᱪᱚᱞᱚ, ᱪᱚᱞᱚ᱾ ᱦᱮᱸ ᱵᱟᱵᱟ ᱨᱮ, ᱞᱟᱸᱜᱟ ᱪᱟᱵᱟᱭᱮᱱᱟᱹᱧ ᱠᱟᱹᱴᱤᱡ ᱪᱩᱞᱩᱝ ᱛᱮᱜᱮ᱾ ᱛᱚ ᱟᱹᱰᱤ ᱫᱤᱱ ᱯᱚᱨᱮ, ᱟᱹᱰᱤ ᱫᱤᱱ ᱯᱚᱨᱮ ᱱᱚᱝᱠᱟ ᱫᱮᱡ ᱦᱩᱭᱩᱜ ᱠᱟᱱᱟ ᱥᱮ, ᱦᱮᱸ, ᱵᱮᱭᱟᱢᱮᱫ ᱞᱮᱠᱟᱧ ᱵᱩᱡᱷᱟᱹᱣ ᱮᱫᱟ᱾ ᱦᱮᱸ, ᱫᱤᱱ ᱥᱮᱛᱟᱜ ᱨᱮ ᱡᱩᱫᱤ ᱦᱤᱡᱩᱜ, ᱟᱥᱚᱞᱮ ᱥᱚᱢᱚᱭ ᱜᱮ ᱵᱟᱹᱱᱩᱜᱼᱟ ᱥᱮ, ᱥᱮᱛᱟᱜ ᱯᱟᱭᱟᱨ ᱨᱮᱢᱟ ᱪᱮᱫ ᱮᱢ ᱦᱤᱡᱩᱜᱼᱟ᱾ ᱛᱚ ᱜᱤᱫᱽᱨᱟᱹ ᱠᱚ ᱥᱠᱩᱞ ᱠᱚᱠᱚ ᱪᱟᱞᱟᱜᱼᱟ᱾ ᱦᱮᱸ, ᱜᱤᱫᱽᱨᱟᱹ ᱥᱠᱩᱞ ᱠᱚ ᱪᱟᱞᱟᱜᱼᱟ, ᱩᱱᱠᱩ ᱨᱮᱰᱤ ᱵᱟᱲᱟ ᱛᱮᱜᱮ ᱟᱫᱚ ᱛᱤᱨᱮᱢ ᱦᱤᱡᱩᱜᱼᱟ᱾ ᱵᱟᱠᱷᱟᱱ ᱫᱚ ᱱᱚᱝᱠᱟ ᱡᱩᱫᱤ ᱥᱮᱛᱟᱜ ᱯᱟᱭᱟᱨ ᱨᱮ ᱦᱮᱡ ᱞᱮᱱᱠᱷᱟᱱ ᱟᱹᱰᱤ ᱵᱷᱟᱹᱜᱤᱜᱼᱟ ᱦᱚᱲᱢᱚ ᱯᱚᱠᱠᱷᱮ, ᱱᱚᱝᱠᱟ ᱟᱬᱜᱚ ᱨᱟᱠᱟᱵ, ᱟᱬᱜᱚ ᱨᱟᱠᱟᱵ᱾ ᱮᱠᱫᱚᱢ ᱡᱤᱢ ᱪᱟᱞᱟᱣ ᱨᱮᱱᱟᱜ ᱠᱳᱱᱳ ᱯᱨᱚᱭᱳᱡᱚᱱ ᱜᱮ ᱵᱟᱝ᱾ ᱢᱚᱴᱟ ᱢᱚᱴᱟ ᱦᱚᱲ ᱠᱚᱫᱚ ᱦᱤᱡᱩᱜ ᱜᱮᱭᱟ ᱠᱚ, ᱱᱚᱰᱮ ᱧᱮᱞ ᱟᱠᱟᱫ ᱠᱚᱣᱟ ᱨᱮᱞ ᱠᱚᱣᱟᱴᱟᱨ ᱨᱮ᱾ ᱡᱟᱦᱟᱸᱭ ᱠᱚᱠᱚ ᱢᱚᱴᱟ ᱢᱚᱴᱟ ᱜᱮᱭᱟ, ᱵᱟᱹᱦᱩ ᱠᱩᱲᱤ ᱠᱚᱠᱚ ᱦᱤᱡᱩᱜᱼᱟ᱾ ᱪᱮᱫ ᱦᱚᱸ ᱵᱟᱝ, ᱠᱷᱟᱹᱞᱤ ᱟᱬᱜᱚ ᱨᱟᱠᱟᱵ, ᱵᱟᱨ ᱯᱮ ᱫᱷᱟᱣ ᱟᱬᱜᱚ ᱨᱟᱠᱟᱵ ᱞᱮᱱᱠᱷᱟᱱ ᱜᱮ ᱦᱩᱭᱱᱟ᱾ ᱦᱚᱸᱜᱼᱚᱭ ᱠᱟᱹᱴᱤᱡ ᱪᱩᱞᱩᱝ ᱛᱮᱜᱮ ᱩᱫᱽᱜᱟᱹᱨ ᱮᱱᱟ᱾ ᱦᱮᱸ, ᱠᱟᱹᱴᱤᱡ ᱪᱩᱞᱩᱝ ᱛᱮᱜᱮ ᱩᱫᱽᱜᱟᱹᱨ ᱮᱱᱟ᱾ ᱛᱚ ᱜᱟᱛᱮ ᱠᱚ, ᱱᱚᱜᱼᱚᱭ ᱵᱤᱨᱟᱴ ᱟᱨᱟᱢ ᱥᱮ ᱞᱮ ᱫᱩᱲᱩᱵ ᱟᱠᱟᱱᱟ᱾ ᱠᱟᱡᱽ ᱠᱟᱢ ᱵᱟᱹᱱᱩᱜ ᱛᱟᱞᱮᱭᱟ ᱱᱤᱛᱚᱜ ᱫᱚ᱾ ᱛᱚ ᱱᱩᱠᱩ ᱧᱮᱞ ᱠᱚᱯᱮ, ᱟᱨᱟᱢ ᱥᱮ ᱡᱮᱢᱚᱱ ᱢᱚᱱᱮ ᱦᱩᱭᱩᱜ ᱠᱟᱱᱟ ᱚᱠᱟ ᱛᱮ ᱪᱚᱞᱮ ᱪᱟᱞᱟᱜ ᱠᱟᱱᱟ᱾ ᱟᱞᱚᱵᱤᱱ ᱟᱬᱜᱚᱱᱟ᱾ ᱱᱚᱰᱮ ᱴᱟᱭᱤᱢ ᱞᱮ ᱠᱟᱴᱟᱣ ᱮᱫᱟ᱾ ᱦᱮᱡ ᱮᱱᱟ ᱟᱨ ᱛᱚ ᱫᱟᱜ ᱮ ᱡᱚᱨᱚᱭᱮᱫᱟ ᱠᱟᱹᱴᱤᱡ ᱠᱟᱹᱴᱤᱡ, ᱛᱚ ᱱᱩᱠᱩ ᱩᱢᱩᱞ ᱠᱟᱱᱟ ᱠᱚ, ᱪᱟᱞᱟᱜ ᱞᱟᱹᱜᱤᱫ ᱟᱠᱚ᱾ ᱛᱚ ᱴᱷᱤᱠ ᱜᱮᱭᱟ, ᱱᱤᱛᱚᱜ ᱫᱚ ᱠᱟᱹᱢᱤ ᱠᱚ ᱢᱮᱱᱟᱜᱼᱟ, ᱫᱟᱠᱟ ᱩᱛᱩ ᱠᱚ ᱤᱥᱤᱱ ᱦᱩᱭᱩᱜᱼᱟ, ᱪᱟ ᱠᱚ ᱞᱚᱞᱚ ᱦᱩᱭᱩᱜᱼᱟ, ᱟᱹᱰᱤ ᱠᱤᱪᱷᱩ᱾ ᱪᱟ ᱯᱮ